ᱜᱟᱰᱟ ᱥᱮᱫ ᱞᱮ ᱦᱮᱡ ᱠᱟᱱᱟ ᱫᱚᱥᱨᱟ ᱵᱷᱤᱰᱤᱭᱳ ᱨᱮ᱾ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱜᱟᱰᱟ ᱟᱹᱰᱤ ᱢᱚᱡᱽ ᱧᱮᱞᱚᱜ ᱠᱟᱱᱟ, ᱨᱤᱲᱤᱢ ᱜᱮᱭᱟ ᱠᱚ, ᱟᱹᱰᱤ ᱢᱚᱡᱽ ᱥᱟᱯᱷᱟ ᱯᱷᱟᱹᱨᱭᱟᱹ ᱫᱟᱜ᱾ ᱪᱮᱫ ᱜᱟᱰᱟ ᱠᱟᱱ ᱫᱚ ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱩᱱᱠᱩ ᱟᱞᱮ ᱨᱮᱱ, ᱩᱱᱠᱩ ᱦᱟᱱᱛᱮ ᱨᱮ ᱠᱚᱭᱚᱜ ᱠᱟᱜ ᱠᱚᱣᱟ ᱞᱮ, ᱩᱱᱠᱩ ᱪᱤᱞᱤ ᱦᱟᱹᱠᱩ ᱵᱟᱝ ᱫᱚ ᱪᱤᱞᱤ ᱠᱚ ᱤᱭᱟᱹ ᱠᱚᱣᱟ, ᱥᱚᱴ ᱮᱫ ᱠᱚᱣᱟ ᱠᱚ᱾ ᱟᱨ ᱟᱫᱚᱢ ᱠᱚᱫᱚ ᱩᱱᱠᱩ ᱚᱱᱛᱮ ᱨᱮ ᱢᱮᱱᱟᱜ ᱠᱚ ᱛᱟᱞᱮᱭᱟ᱾ ᱟᱫᱚ ᱤᱧ ᱱᱚᱜᱼᱚᱭ ᱫᱟᱜ ᱧᱮᱞ ᱢᱮ, ᱛᱤᱱᱟᱹᱜ ᱥᱟᱯᱷᱟ ᱧᱮᱞᱚᱜ ᱠᱟᱱᱟ᱾ ᱤᱧ ᱚᱸᱰᱮ ᱦᱩᱛᱩᱢᱚᱜ ᱞᱟᱹᱜᱤᱫ ᱵᱚᱞᱮ ᱫᱟᱹᱛᱟᱹᱱᱤ ᱞᱟᱹᱜᱤᱫ᱾ ᱪᱮᱫ ᱠᱚᱫᱚ ᱩᱞᱴᱟᱹ ᱛᱮ ᱟᱹᱛᱩᱜ ᱠᱟᱱᱟ, ᱴᱷᱤᱠ ᱜᱮᱭᱟ, ᱠᱟ ᱦᱟᱱᱛᱮ ᱩᱛᱛᱚᱨ ᱥᱮᱫ ᱞᱮᱠᱟ ᱧᱮᱞᱚᱜ ᱠᱟᱱᱟ, ᱠᱟ ᱚᱱᱛᱮ ᱟᱹᱛᱩᱜ ᱠᱟᱱᱟ᱾ ᱟᱫᱚ ᱪᱮᱫ ᱮᱢ ᱢᱮᱱᱟ, ᱡᱟᱭᱜᱟ ᱡᱟᱭᱜᱟ ᱨᱮᱱᱟᱜ ᱤᱭᱟᱹ ᱚᱱᱠᱟ ᱯᱚᱨᱤᱥᱛᱷᱤᱛᱤ ᱤᱭᱟᱹᱛᱮ ᱚᱱᱠᱟ ᱟᱹᱛᱩᱜᱼᱟ᱾ ᱦᱟᱱᱛᱮ ᱩᱞᱴᱟᱹ ᱛᱮ ᱟᱹᱛᱩᱜ ᱞᱮᱠᱟ ᱧᱮᱞᱚᱜ ᱠᱟᱱᱟ, ᱢᱮᱱᱠᱷᱟᱱ ᱟᱨ ᱱᱤᱭᱟᱹ ᱜᱟᱰᱟ ᱫᱚ ᱪᱮᱫ ᱠᱚ ᱢᱮᱛᱟᱜᱼᱟ, ᱵᱨᱚᱦᱢᱯᱩᱛᱨᱚ ᱨᱮ ᱪᱟᱞᱟᱜ ᱠᱟᱱᱟ᱾ ᱵᱨᱚᱦᱢᱯᱩᱛᱨᱚ ᱨᱮ ᱫᱩᱞ ᱢᱤᱫ ᱠᱟᱱᱟ ᱱᱤᱭᱟᱹ ᱜᱟᱰᱟ ᱫᱚ, ᱪᱮᱫ ᱧᱩᱛᱩᱢ ᱠᱟᱱᱟ ᱵᱟᱹᱧ ᱞᱟᱹᱭ ᱫᱟᱲᱮᱭᱟᱜᱼᱟ᱾ ᱟᱫᱚ ᱟᱨ ᱠᱮᱭᱟ ᱵᱚᱞᱮ ᱦᱟᱱᱛᱮ ᱴᱨᱟᱠᱴᱚᱨ ᱠᱚ ᱟᱹᱜᱩ ᱠᱟᱫᱟ ᱵᱟᱨᱭᱟ, ᱥᱮᱨᱮᱧ ᱠᱚ ᱪᱟᱹᱞᱩ ᱠᱮᱫᱟ, ᱛᱷᱚᱲᱟ ᱢᱟᱡᱟ ᱧᱚᱜ ᱟᱹᱭᱠᱟᱹᱜ ᱠᱟᱱᱟ᱾ ᱡᱚᱦᱟᱨ ᱜᱮ ᱜᱟᱛᱮ ᱠᱚ, ᱟᱯᱮ ᱤᱧᱟᱹᱜ ᱵᱞᱚᱜ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱵᱟᱲᱟᱭ ᱜᱮᱭᱟᱯᱮ ᱚᱨᱩᱱᱟᱪᱚᱞ ᱤᱧ ᱦᱮᱡ ᱠᱟᱱᱟ᱾ ᱟᱨ ᱛᱷᱚᱲᱟ ᱯᱨᱳᱜᱨᱟᱢ ᱢᱮᱱᱟᱜ ᱠᱟᱫᱟ, ᱯᱷᱟᱫᱟᱨ ᱚᱨᱰᱤᱱᱮᱥᱚᱱ, ᱚᱱᱟ ᱤᱭᱟᱹᱛᱮ ᱤᱧ ᱦᱚᱸᱧ ᱟᱹᱜᱩ ᱛᱚᱨᱟ ᱠᱟᱹᱫᱤᱧᱟ ᱠᱚ, ᱢᱟᱱᱮ ᱦᱮᱡ ᱠᱟᱱᱟᱞᱮ ᱡᱟᱦᱟᱱᱟᱜ ᱫᱚ ᱪᱮᱫ᱾ ᱟᱨ ᱤᱧ ᱥᱟᱶᱛᱮ ᱢᱮᱱᱟᱜ ᱠᱟᱜ ᱠᱚᱣᱟ ᱱᱩᱠᱩ, ᱧᱮᱞ ᱠᱚᱣᱟ ᱠᱩᱲᱤ᱾ ᱦᱟᱭ᱾ ᱟᱨ ᱢᱤᱫᱴᱮᱡ ᱫᱚ ᱞᱟᱦᱟᱨᱮ ᱢᱮᱱᱟᱭ ᱠᱮᱫᱮᱭᱟ, ᱦᱟᱹᱱᱤ ᱦᱟᱱᱛᱮ ᱨᱮ ᱢᱮᱱᱟᱭ ᱠᱮᱫᱮᱭᱟ᱾ ᱪᱮᱫ ᱟᱹᱛᱩ ᱠᱷᱚᱱ ᱯᱮ ᱦᱮᱡ ᱠᱟᱱᱟ ᱟᱯᱮ ᱫᱚ? ᱦᱮᱸ? ᱪᱮᱫ ᱟᱹᱛᱩ ᱠᱷᱚᱱ? ᱟᱞᱮ? ᱦᱮᱸ᱾ ᱟᱞᱮ ᱫᱚ ᱠᱩᱢᱟᱨᱤ ᱠᱟᱴᱟ, ᱜᱚᱱᱮᱥᱜᱩᱲᱤ ᱟᱹᱛᱩ ᱠᱷᱚᱱ᱾ ᱜᱚᱱᱮᱥᱜᱩᱲᱤ ᱟᱹᱛᱩ᱾ ᱧᱩᱛᱩᱢ ᱛᱟᱢ? ᱧᱩᱛᱩᱢ ᱛᱤᱧ ᱫᱚ ᱠᱟᱨᱤᱥᱢᱟ ᱥᱚᱨᱮᱱ ᱟᱨ ᱱᱩᱭᱟᱜ ᱧᱩᱛᱩᱢ ᱫᱚ ᱦᱩᱭᱩᱜ ᱠᱟᱱᱟ᱾ ᱟᱢ ᱫᱚ ᱟᱞᱚᱢ ᱞᱟᱹᱭᱟ, ᱟᱡ ᱛᱮ ᱞᱟᱹᱭᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱤᱧ ᱫᱚ ᱥᱩᱠᱟᱧᱡᱚᱞᱤ᱾ ᱦᱮᱸ᱾ ᱦᱳᱭ, ᱟᱨ ᱤᱧᱟᱹᱜ ᱧᱩᱛᱩᱢ ᱫᱚ ᱵᱤᱱᱤᱛᱟ ᱢᱩᱨᱢᱩ᱾ ᱦᱮᱡ ᱠᱟᱛᱮ ᱪᱮᱫ ᱞᱮᱠᱟ ᱯᱮ ᱟᱹᱭᱠᱟᱹᱣ ᱫᱟ? ᱢᱚᱡᱽ ᱜᱮᱞᱮ ᱟᱹᱭᱠᱟᱹᱣ ᱫᱟ᱾ ᱟᱫᱚ ᱪᱮᱫ ᱞᱮᱠᱟ? ᱢᱟᱱᱮ ᱚᱲᱟᱜ ᱥᱮᱫ ᱞᱮᱠᱟ ᱫᱚ ᱚᱱᱠᱟ ᱯᱷᱮᱥᱤᱞᱤᱴᱤ ᱤᱭᱟᱹ ᱥᱮ ᱤᱭᱟᱹ ᱫᱚ ᱵᱟᱹᱱᱩᱜ ᱠᱟᱫᱟ, ᱦᱟᱝ? ᱵᱟᱹᱱᱩᱜᱼᱟ ᱤᱱᱟᱹᱜ ᱫᱚ᱾ ᱢᱟᱱᱮ ᱵᱟᱥᱛᱤ ᱮᱨᱤᱭᱟ ᱠᱟᱱᱟ᱾ ᱦᱮᱸ, ᱵᱟᱝ ᱠᱟᱱᱟ, ᱪᱮᱫ ᱢᱮᱱᱟ, ᱤᱭᱟᱹ, ᱥᱚᱢᱚᱭ ᱫᱚ ᱚᱱᱠᱟ ᱦᱩᱭᱩᱜ ᱜᱮᱭᱟ ᱮᱱᱛᱮᱫ᱾ ᱡᱟᱭᱜᱟ ᱵᱤᱥᱚᱭ ᱛᱮᱭᱟᱜ ᱠᱟᱱᱟ᱾ ᱟᱹᱭᱱᱟ, ᱦᱟᱯᱮ᱾ ᱦᱮᱸ᱾ ᱪᱮᱫ, ᱢᱚᱡᱽ ᱜᱮᱭᱟᱢ? ᱮᱠᱫᱚᱢ᱾ ᱪᱮᱫ ᱞᱮᱠᱟᱢ ᱟᱸᱜᱟᱭᱮᱱᱟ? ᱟᱹᱰᱤ᱾ ᱦᱮᱸ? ᱚᱲᱟᱜ ᱨᱮᱦᱚᱸ ᱯᱟᱥᱮᱡ ᱤᱱᱟᱹ ᱥᱟᱱᱛᱤ ᱫᱚ ᱵᱟᱹᱧ ᱧᱟᱢ ᱠᱟᱫ ᱛᱟᱦᱮᱱᱟ᱾ ᱚᱱᱠᱟᱢ ᱟᱸᱜᱟᱭᱮᱱᱟ? ᱦᱮᱸ? ᱜᱟᱰᱟ ᱨᱮ ᱢᱮᱱᱟᱜ ᱞᱮᱭᱟ᱾ ᱜᱟᱰᱟ ᱨᱮ ᱢᱮᱱᱟᱜ ᱠᱟᱜ ᱞᱮᱭᱟ, ᱥᱮᱱᱚᱜ ᱠᱟᱱᱟᱞᱮ ᱚᱲᱟᱜ ᱛᱮ᱾ ᱜᱟᱰᱟ ᱥᱮᱫ ᱤᱭᱟᱹ ᱛᱷᱚᱲᱟ ᱯᱷᱟᱭᱠᱟᱨᱚᱜ ᱞᱮ ᱪᱟᱞᱟᱣ ᱞᱮᱱᱟ᱾ ᱚᱲᱟᱜ ᱞᱮ ᱯᱟᱨᱚᱢ ᱠᱮᱫᱟ᱾ ᱟᱨ ᱤᱭᱟᱹ, ᱱᱤᱛᱚᱜ ᱞᱮ ᱪᱟᱞᱟᱜ ᱠᱟᱱᱟ᱾ ᱩᱱᱠᱩ ᱫᱚ ᱪᱟ ᱠᱚ ᱧᱩ ᱠᱮᱫᱟ, ᱤᱧ ᱫᱚ ᱵᱟᱹᱧ ᱧᱩ ᱠᱮᱫᱟ᱾ ᱩᱱᱠᱩ ᱠᱚ ᱟᱹᱜᱩ ᱞᱤᱫᱤᱧᱟ ᱱᱚᱛᱮ, ᱟᱨᱦᱚᱸ ᱦᱮᱡ ᱨᱩᱣᱟᱹᱲ ᱮᱱᱟᱞᱮ᱾ ᱟᱯᱮ ᱦᱚᱸᱯᱮ ᱠᱚᱭᱤᱧᱟ, ᱰᱷᱮᱨ ᱯᱮ ᱠᱚᱭᱤᱧᱟ᱾ ᱴᱷᱤᱠ ᱜᱮᱭᱟ᱾ ᱮ, ᱦᱚᱞᱟ ᱢᱟ ᱪᱮᱫ ᱠᱚ ᱢᱮᱱᱟ, ᱤᱧ ᱪᱤᱱᱤ ᱪᱟ ᱢᱮᱛᱟ ᱦᱟᱱᱮ ᱵᱩᱞᱩᱝ ᱪᱟ ᱠᱚ᱾ ᱥᱮ ᱤᱧ ᱪᱤᱱᱤ ᱛᱮ ᱚᱱᱠᱟ ᱜᱚᱫ ᱜᱮ ᱛᱟᱦᱮᱸ ᱢᱟ ᱜᱤᱱᱫᱟ᱾ ᱮᱱᱛᱮ ᱟᱨ ᱠᱮ ᱵᱚᱞᱮ ᱫᱮᱞᱟ ᱟᱯᱮ ᱤᱧᱟᱹᱜ ᱵᱞᱚᱜ ᱨᱮ ᱯᱩᱨᱟᱹ ᱛᱟᱦᱮᱱ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱟᱭᱢᱟ ᱡᱤᱱᱤᱥ ᱚᱱᱠᱟ ᱜᱮ, ᱟᱭᱢᱟ ᱡᱤᱱᱤᱥ ᱪᱮᱫ ᱪᱚᱝ ᱚᱱᱠᱟ ᱩᱫᱩᱜ ᱯᱮ ᱞᱟᱹᱜᱤᱫ ᱠᱩᱨᱩᱢᱩᱴᱩᱭᱟ᱾ ᱟᱨ ᱚᱸᱰᱮᱱᱟᱜ ᱪᱟᱨᱪ ᱦᱚᱸ ᱥᱮ ᱚᱸᱰᱮ ᱜᱟᱹᱰᱤ ᱚᱲᱟᱜ ᱪᱮᱫ ᱞᱮᱠᱟ, ᱚᱱᱟ ᱦᱟᱯᱮ ᱧᱮᱞ ᱦᱚᱪᱚ ᱯᱮ ᱞᱟᱹᱜᱤᱫ ᱠᱩᱨᱩᱢᱩᱴᱩᱭᱟ, ᱴᱷᱤᱠ ᱜᱮᱭᱟ᱾ ᱟᱨ ᱱᱚᱸᱰᱮᱱᱟᱜ ᱚᱸᱰᱮ ᱛᱷᱚᱲᱟ ᱡᱷᱟᱞᱟᱠ ᱠᱟᱹᱴᱤᱡ ᱢᱟᱪᱷᱟ ᱚᱸᱰᱮ ᱵᱟᱜᱟᱱ ᱠᱟᱱᱟ, ᱱᱤᱭᱟᱹ ᱫᱚᱠᱚ ᱠᱚᱞᱚᱢ ᱠᱟᱫᱟ ᱠᱚ᱾ ᱟᱹᱰᱤ ᱵᱟᱝ, ᱤᱱᱠᱟ ᱢᱟᱪᱷᱟ ᱠᱚ ᱠᱚᱞᱚᱢ ᱠᱟᱫᱟ᱾ ᱢᱟ ᱟᱪᱪᱷᱟ ᱛᱚᱵᱮ, ᱟᱨ ᱮᱴᱟᱜ ᱤᱭᱟᱹ ᱨᱮᱧ ᱤᱭᱟᱹ ᱯᱮᱭᱟ, ᱤᱧ ᱥᱟᱶᱛᱮ ᱯᱩᱨᱟᱹ ᱛᱟᱦᱮᱱ ᱞᱟᱹᱜᱤᱫ ᱠᱩᱨᱩᱢᱩᱴᱩᱭ ᱯᱮ᱾ ᱱᱤᱛᱚᱜ ᱞᱚᱞᱚ ᱫᱟᱜ ᱞᱮ ᱧᱩᱭ ᱞᱟᱹᱜᱤᱫ ᱜᱤᱞᱟᱹᱥ ᱠᱚ ᱮᱢ ᱠᱟᱜ ᱞᱮᱭᱟ᱾ ᱟᱨ ᱩᱱᱠᱩ ᱚᱱᱛᱮ ᱨᱮ ᱦᱳᱭ, ᱦᱳᱭ᱾ ᱠᱷᱟᱹᱡᱟᱹᱲᱤ ᱠᱚ᱾ ᱚᱱᱟ ᱫᱚᱞᱮ ᱡᱚᱢ ᱞᱮᱫ ᱠᱷᱟᱹᱡᱟᱹᱲᱤ᱾ ᱠᱷᱟᱹᱡᱟᱹᱲᱤ, ᱦᱳᱭ᱾ ᱟᱯᱮ ᱫᱚ ᱯᱟᱥᱮᱡ ᱵᱟᱯᱮ ᱧᱮᱞ ᱠᱟᱫᱟ? ᱠᱷᱟᱹᱡᱟᱹᱲᱤ ᱟᱯᱮ ᱫᱚ ᱡᱚᱢ ᱵᱟᱯᱮ ᱧᱮᱞ ᱠᱟᱫᱟ? ᱦᱳᱭ᱾ ᱵᱟᱝ, ᱤᱧ ᱫᱚᱧ ᱧᱮᱞ ᱠᱟᱜ ᱜᱮᱭᱟ᱾